ᱦᱮᱸ, ᱦᱮᱞᱳ, ᱡᱚᱦᱟᱨ ᱜᱮ ᱜᱟᱛᱮ ᱠᱚ, ᱱᱚᱣᱟ ᱥᱮᱛᱟᱜ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ ᱟᱞᱮ ᱥᱤᱞᱟᱹ ᱯᱟᱦᱴᱟ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱚᱜ ᱠᱟᱹᱱᱟᱹᱧ ᱱᱟᱯᱟᱭ ᱜᱮᱭᱟ ᱯᱮ ᱯᱟᱥᱮᱡ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱛᱮᱦᱮᱧ ᱫᱚ ᱠᱟᱱᱟ ᱥᱚᱱᱤᱵᱟᱨ, ᱟᱨ ᱱᱚᱣᱟ ᱥᱚᱱᱤᱵᱟᱨ ᱫᱤᱱ ᱨᱮ ᱟᱹᱰᱤ ᱨᱟᱹᱥᱠᱟᱹᱧ ᱟᱹᱭᱠᱟᱹᱣ ᱮᱫᱟ ᱥᱮᱛᱟᱜ ᱠᱷᱚᱱ᱾ ᱟᱫᱚ ᱢᱤᱫ ᱡᱟᱭᱜᱟᱧ ᱪᱟᱞᱟᱜ ᱠᱟᱱᱟ ᱵᱟᱡᱟᱨᱚᱜ ᱞᱟᱹᱜᱤᱫ ᱛᱮ᱾ ᱟᱫᱚ ᱚᱱᱛᱮ ᱱᱮᱦᱚᱨᱤᱧ ᱫᱚᱦᱚᱭᱟ ᱡᱮᱢᱚᱱ ᱱᱚᱣᱟ ᱵᱷᱤᱰᱤᱭᱳ ᱦᱟᱸᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱛᱟᱵᱚᱱ ᱯᱮ᱾ ᱢᱩᱪᱟᱹᱫ ᱨᱮ ᱡᱩᱫᱤ ᱯᱮ ᱠᱩᱥᱤᱭᱟᱜ ᱠᱷᱟᱡ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱡᱩᱫᱤ ᱡᱟᱦᱟᱸᱭ ᱱᱚᱣᱟ ᱤᱧᱟᱹᱜ ᱪᱮᱱᱮᱞ LS ᱦᱤᱨᱞᱟᱹ ᱯᱟᱦᱴᱟ ᱨᱮ ᱡᱩᱫᱤ ᱯᱮ ᱱᱟᱣᱟ ᱠᱷᱟᱱ ᱫᱟᱭᱟ ᱠᱟᱛᱮ ᱦᱟᱸᱜ ᱪᱮᱱᱮᱞ ᱥᱟᱵᱥᱠᱨᱟᱭᱤᱵ ᱠᱟᱜ ᱯᱮ, ᱡᱮᱢᱚᱱ ᱫᱟᱨᱟᱭ ᱫᱤᱱ ᱨᱮ ᱟᱨᱦᱚᱸ ᱢᱚᱡᱽ ᱢᱚᱡᱽ ᱵᱷᱤᱰᱤᱭᱳ ᱠᱚ ᱧᱮᱞ ᱦᱚᱪᱚ ᱫᱟᱲᱮᱭᱟᱯᱮ᱾ ᱟᱫᱚ ᱛᱮᱦᱮᱧᱟᱜ ᱵᱞᱚᱜ ᱫᱚ ᱮᱠᱟ ᱫᱷᱟᱥᱩ ᱧᱚᱜ ᱜᱮ ᱱᱟᱦᱟᱜ ᱦᱩᱭᱩᱜᱼᱟ, ᱠᱟᱨᱚᱱ ᱢᱤᱫᱴᱮᱡ ᱵᱟᱡᱟᱨᱤᱧ ᱪᱟᱞᱟᱜ ᱠᱟᱱᱟ, ᱰᱤᱝᱨᱟᱹ ᱵᱟᱡᱟᱨ᱾ ᱚᱱᱮ ᱚᱠᱟᱨᱮ ᱵᱟᱡᱟᱨ ᱵᱟᱡᱟᱨ ᱛᱮ ᱥᱟᱱᱟᱢ ᱦᱚᱲ ᱠᱚ ᱰᱤᱝᱨᱟᱹ ᱪᱟᱵᱟ ᱠᱚ, ᱱᱚᱝᱠᱟᱱ ᱵᱟᱡᱟᱨᱤᱧ ᱪᱟᱞᱟᱜ ᱠᱟᱱᱟ᱾ ᱚᱱᱟ ᱠᱚᱨᱮ ᱫᱚ ᱰᱤᱝᱰᱤᱝᱟ ᱵᱟᱡᱟᱨ ᱠᱚ ᱢᱮᱛᱟᱜᱼᱟ᱾ ᱟᱫᱚ ᱚᱸᱰᱮ ᱜᱤᱧ ᱢᱚᱰᱷᱟᱣ ᱠᱟᱱᱟ ᱱᱟᱦᱟᱜ᱾ ᱟᱫᱚ ᱚᱸᱰᱮ ᱛᱮᱦᱮᱧ ᱢᱟᱨᱟᱝ ᱫᱤᱱ ᱵᱟᱡᱟᱨ ᱠᱟᱱᱟ᱾ ᱟᱫᱚ ᱚᱸᱰᱮᱱᱟᱜ ᱡᱚᱛᱚ ᱞᱮᱠᱟᱱᱟᱜ ᱪᱮᱫ ᱠᱚ ᱵᱟᱡᱟᱨᱚᱜ ᱠᱟᱱᱟ ᱥᱮ ᱪᱮᱫ ᱞᱮᱠᱟ ᱦᱚᱲ ᱛᱮᱦᱮᱧᱟᱜ ᱱᱚᱣᱟ ᱢᱟᱨᱟᱝ ᱫᱤᱱ ᱵᱟᱡᱟᱨ ᱨᱮ ᱪᱮᱫ ᱞᱮᱠᱟ ᱠᱚ ᱠᱨᱟᱣᱩᱰ ᱠᱟᱜᱼᱟ ᱥᱮᱠᱚ ᱵᱟᱡᱟᱨᱚᱜ ᱠᱚ, ᱵᱟᱡᱟᱨ, ᱪᱮᱫ ᱤᱧ ᱢᱮᱱᱟ, ᱪᱮᱫ ᱞᱮᱠᱟ ᱠᱚ ᱵᱟᱡᱟᱨᱚᱜ ᱠᱟᱱᱟ ᱡᱚᱛᱚᱧ ᱧᱮᱞ ᱦᱚᱪᱚ ᱵᱚᱱᱟ᱾ ᱟᱫᱚ ᱛᱚᱵᱮ ᱫᱮᱞᱟ, ᱵᱚᱱ ᱮᱦᱚᱵ ᱠᱟᱜ ᱨᱮᱜᱮ ᱛᱮᱦᱮᱧᱟᱜ ᱵᱞᱚᱜ ᱫᱚ᱾ ᱛᱚ ᱜᱟᱛᱮ ᱠᱚ, ᱦᱚᱸᱜᱼᱚᱭ ᱜᱟᱹᱰᱤᱧ ᱥᱟᱯᱲᱟᱣ ᱟᱠᱟᱫ ᱛᱤᱧᱟᱹ, ᱱᱚᱣᱟ ᱜᱟᱹᱰᱤ ᱛᱮᱜᱮᱧ ᱪᱟᱞᱟᱜ ᱠᱟᱱᱟ ᱛᱮᱦᱮᱧ ᱫᱚ, ᱞᱩᱭᱩᱝ ᱜᱟᱹᱰᱤ ᱛᱮ᱾ ᱡᱮᱢᱚᱱ ᱚᱠᱚᱭ ᱦᱚᱸ ᱟᱞᱚ ᱠᱚ ᱵᱟᱲᱟᱭᱟᱹᱧ ᱚᱠᱟᱛᱮᱧ ᱪᱟᱞᱟᱜ ᱠᱟᱱᱟ ᱥᱮ ᱦᱚᱲ ᱠᱚᱦᱚᱸ ᱡᱮᱢᱚᱱ ᱟᱞᱚ ᱠᱚ ᱧᱮᱞ ᱩᱨᱩᱢᱤᱧ, ᱚᱱᱟᱛᱮ ᱱᱚᱣᱟᱴᱟᱜ ᱜᱟᱹᱰᱤᱧ ᱥᱟᱯᱲᱟᱣ ᱟᱠᱟᱫᱼᱟ ᱛᱮᱦᱮᱧ ᱫᱚ᱾ ᱟᱨ ᱱᱚᱣᱟᱴᱟᱜ ᱜᱟᱹᱰᱤ ᱛᱮᱜᱮᱧ ᱪᱟᱞᱟᱜ ᱠᱟᱱᱟ, ᱱᱚᱜᱼᱚᱭ ᱛᱤᱧ ᱜᱟᱹᱰᱤ᱾ ᱦᱳᱭ, ᱟᱫᱚ ᱴᱷᱤᱠ ᱜᱮᱭᱟ ᱛᱚᱵᱮ, ᱫᱮᱞᱟ ᱛᱮᱦᱮᱧᱟᱜ ᱵᱞᱚᱜ ᱫᱚᱵᱚᱱ ᱮᱦᱚᱵ ᱠᱟᱜ ᱨᱮᱜᱮ ᱛᱚᱵᱮ, ᱢᱚᱰᱷᱟ ᱞᱮᱱ ᱜᱤᱧ᱾ ᱛᱚ ᱜᱟᱛᱮ ᱠᱚ, ᱱᱚᱣᱟ ᱫᱚ ᱠᱟᱱᱟ ᱢᱚᱨᱱᱟᱭ ᱴᱤ ᱮᱥᱴᱮᱴ, ᱟᱨ ᱚᱱᱟ ᱪᱟ ᱵᱟᱜᱟᱱ ᱛᱟᱞᱟ ᱛᱮᱜᱮ ᱥᱮ ᱢᱚᱨᱱᱟᱭ ᱴᱤ ᱮᱥᱴᱮᱴ ᱨᱮᱭᱟᱜ ᱱᱚᱣᱟ ᱠᱚᱫᱚ ᱪᱟ ᱵᱟᱜᱟᱱ, ᱚᱱᱟ ᱛᱟᱞᱟ ᱛᱮᱜᱮ ᱰᱟᱦᱟᱨ ᱫᱚ ᱪᱟᱞᱟᱣ ᱠᱟᱱᱟ, CC block ᱰᱟᱦᱟᱨ ᱧᱮᱞ ᱫᱟᱲᱮᱭᱟᱜ ᱠᱟᱱᱟ ᱵᱚᱱ᱾ ᱟᱨ ᱟᱹᱰᱤ ᱢᱚᱡᱽ ᱠᱚ ᱥᱟᱡᱟᱣ ᱠᱟᱜᱼᱟ, ᱫᱟᱨᱮ ᱠᱚᱦᱚᱸ ᱩᱱᱠᱩ ᱠᱚ ᱪᱩᱱ ᱠᱚ ᱞᱟᱜᱟᱣ ᱠᱟᱣᱫᱟ ᱥᱮ ᱨᱚᱝ ᱠᱚ ᱞᱟᱜᱟᱣ ᱠᱟᱣᱫᱟ᱾ ᱟᱨ ᱵᱚᱱ ᱧᱮᱞᱮᱫ ᱠᱟᱱ ᱪᱟᱨᱚ ᱛᱚᱨᱚᱯ ᱢᱚᱨᱱᱟᱭ ᱴᱤ ᱮᱥᱴᱮᱴ ᱨᱮᱭᱟᱜ ᱵᱟᱜᱟᱱ ᱱᱚᱝᱠᱟ᱾ ᱟᱨ ᱱᱚᱣᱟ ᱢᱚᱰᱱᱟᱭ ᱴᱤ ᱮᱥᱴᱮᱴ ᱛᱟᱞᱟᱛᱮ ᱚᱠᱟ ᱫᱚ ᱰᱟᱦᱟᱨ ᱪᱟᱞᱟᱣ ᱠᱟᱱ, ᱚᱱᱟ ᱰᱟᱦᱟᱨ ᱛᱮᱜᱮᱧ ᱪᱟᱞᱟᱜ ᱠᱟᱱᱟ᱾ ᱚᱱᱠᱟ ᱵᱟᱱᱟ ᱱᱟᱠᱷᱟ ᱯᱩᱠᱷᱨᱤ ᱢᱮᱱᱟᱜᱼᱟ ᱟᱨ ᱪᱟ ᱵᱟᱜᱟᱱ ᱢᱮᱱᱟᱜᱼᱟ᱾ ᱟᱫᱚ ᱢᱤᱫ ᱜᱷᱟᱹᱲᱤᱡ ᱛᱟᱭᱚᱢ ᱠᱷᱟᱱ ᱜᱤᱧ ᱛᱤᱭᱟᱹᱜᱟ ᱱᱟᱦᱟᱜ ᱰᱤᱝᱰᱤᱝᱟ ᱵᱟᱡᱟᱨ᱾ ᱟᱨ ᱜᱟᱛᱮ ᱠᱚ, ᱱᱩᱠᱩ ᱰᱟᱦᱟᱨ ᱵᱟᱱᱟ ᱱᱟᱠᱷᱟ ᱛᱮᱵᱚᱱ ᱧᱮᱞᱮᱫ ᱠᱚ ᱠᱟᱱ ᱜᱚᱜᱚ ᱦᱚᱲ ᱠᱚ, ᱱᱩᱠᱩ ᱫᱚ ᱠᱟᱹᱢᱤ ᱡᱤᱨᱟᱹᱣ ᱠᱟᱛᱮ ᱫᱟᱠᱟ ᱡᱚᱢ ᱠᱚ ᱫᱩᱲᱩᱵ ᱠᱟᱱᱟ ᱛᱤᱠᱤᱱ ᱵᱮᱞᱟ ᱨᱮ᱾ ᱟᱨ ᱱᱩᱠᱩ ᱧᱮᱞᱛᱮ ᱟᱹᱰᱤ ᱫᱟᱭᱟ ᱜᱤᱧ ᱟᱹᱭᱠᱟᱹᱣ ᱠᱮᱫᱟ᱾ ᱪᱮᱫ ᱮᱢ ᱢᱮᱱᱟ, ᱫᱟᱭᱟ ᱠᱟᱛᱮ ᱦᱚᱸ ᱮᱱᱛᱮᱫ ᱵᱟᱜᱟᱱ ᱨᱮᱱ ᱵᱚᱱᱰᱮᱰ ᱞᱮᱵᱟᱨ ᱠᱟᱱᱟ ᱠᱚ᱾ ᱟᱨ ᱱᱩᱠᱩᱣᱟᱜ ᱞᱟᱭᱤᱯᱷ ᱜᱮ ᱚᱱᱠᱟᱱ ᱜᱮᱭᱟ ᱡᱮ ᱚᱱᱠᱟ ᱰᱟᱦᱟᱨ ᱠᱚᱨᱮ ᱫᱩᱲᱩᱵ ᱠᱟᱛᱮ ᱟᱹᱰᱤ ᱵᱷᱩᱠᱩᱲ ᱜᱮ ᱫᱟᱠᱟ ᱡᱚᱢ ᱦᱩᱭᱩᱜ ᱠᱟᱱᱟ᱾ ᱟᱫᱚ ᱪᱮᱫ ᱵᱚᱱ ᱢᱮᱱᱟ? ᱛᱚ ᱜᱟᱛᱮ ᱠᱚ, ᱮᱱᱟᱱ ᱤᱧ ᱵᱚᱱ ᱛᱟᱦᱮᱸ ᱠᱟᱱ ᱚᱠᱟ ᱫᱚ ᱰᱤᱝᱰᱤᱝᱟ ᱵᱟᱡᱟᱨ, ᱱᱚᱰᱮᱧ ᱦᱮᱡ ᱛᱤᱭᱳᱜ ᱠᱮᱫᱟ᱾ ᱟᱨ ᱢᱤᱫ ᱜᱷᱟᱹᱲᱤ ᱛᱟᱭᱚᱢ ᱠᱷᱟᱱ ᱜᱮ ᱦᱚᱸᱜᱼᱚᱭ ᱵᱟᱡᱟᱨ ᱛᱮᱧ ᱮᱱᱴᱨᱤ ᱫᱟ ᱱᱟᱦᱟᱜ᱾ ᱟᱫᱚ ᱚᱱᱠᱟ ᱞᱟᱹᱭ ᱫᱟᱠᱚ ᱠᱟᱛᱷᱟ, ᱟᱹᱰᱤ ᱠᱟᱡᱟᱠ ᱜᱮ, ᱟᱹᱰᱤ ᱟᱸᱴ ᱜᱮ ᱵᱷᱤᱲ ᱠᱟᱱᱟ, ᱟᱹᱰᱤ ᱛᱟᱹᱯᱤᱥ ᱜᱮ ᱵᱷᱤᱲ ᱠᱟᱱᱟ᱾ ᱟᱫᱚ ᱱᱚᱣᱟ ᱫᱚ ᱮᱱᱴᱨᱤ ᱠᱟᱱᱟ, ᱱᱤᱛ ᱜᱮ ᱦᱚᱸᱜᱼᱚᱭ ᱤᱧ ᱦᱮᱡ ᱥᱮᱴᱮᱨ ᱠᱟᱱᱟ᱾ ᱟᱫᱚ ᱧᱮᱞᱚᱜ ᱠᱟᱱ ᱜᱮ ᱱᱟᱦᱟᱜ ᱪᱮᱫ ᱞᱮᱠᱟ ᱵᱷᱤᱲ ᱠᱟᱱᱟ, ᱵᱷᱤᱛᱨᱤ ᱥᱮᱫ ᱤᱧ ᱧᱮᱞ ᱦᱚᱪᱚ ᱵᱚᱱᱟ᱾ ᱱᱚᱣᱟ ᱫᱚ ᱜᱤᱨᱡᱟᱹ ᱚᱲᱟᱜ ᱠᱟᱱᱟ, ᱟᱹᱰᱤ ᱢᱚᱡᱽ ᱠᱚ ᱵᱮᱱᱟᱣ ᱟᱠᱟᱫ ᱰᱤᱡᱟᱭᱤᱱ ᱫᱚ, ᱢᱮᱱᱠᱷᱟᱱ ᱵᱟᱠᱚ ᱨᱚᱝ ᱠᱟᱛᱮ ᱩᱱᱟᱹᱜ ᱢᱚᱡᱽ ᱫᱚ ᱵᱟᱝ ᱧᱮᱞᱚᱜ ᱠᱟᱱᱟ᱾ ᱟᱫᱚ ᱟᱹᱰᱤ ᱢᱚᱡᱽ ᱜᱮ ᱦᱩᱭ ᱠᱟᱱᱟ᱾ ᱛᱚ ᱱᱚᱣᱟ ᱫᱚ ᱱᱚᱜᱼᱚᱭ ᱢᱮᱱ ᱠᱮᱭᱟᱵᱚᱱ ᱰᱤᱝᱰᱤᱝᱟ ᱵᱟᱡᱟᱨ ᱨᱮᱭᱟᱜ ᱮᱛᱚᱦᱚᱵ ᱛᱮᱫ ᱠᱟᱱᱟ᱾ ᱱᱚᱰᱮ ᱠᱷᱚᱱ ᱢᱮᱱ ᱠᱮᱭᱟᱵᱚᱱ 1-2 ᱠᱤᱞᱳᱢᱤᱴᱟᱨ ᱫᱷᱟᱹᱵᱤᱡ ᱛᱮ ᱰᱟᱦᱟᱨ ᱟᱲᱮ ᱟᱲᱮ ᱛᱮ ᱱᱚᱝᱠᱟ ᱵᱟᱡᱟᱨ ᱞᱟᱜᱟᱣ ᱠᱟᱱᱟ᱾ ᱫᱚ ᱩᱛᱩ ᱡᱤᱱᱤᱥ ᱵᱟᱡᱟᱨ ᱠᱟᱱᱟ, ᱟᱨ ᱚᱱᱠᱟ ᱩᱛᱩ ᱡᱤᱱᱤᱥ ᱵᱟᱡᱟᱨ ᱠᱚ ᱦᱚᱧ ᱧᱮᱞ ᱦᱚᱪᱚ ᱵᱚᱱᱟ ᱛᱮᱦᱮᱧ ᱱᱚᱜᱼᱚᱭ᱾ ᱟᱫᱚ ᱚᱱᱛᱮ ᱫᱚ ᱩᱛᱩ ᱡᱤᱱᱤᱥ ᱵᱟᱡᱟᱨ ᱠᱟᱱᱟ, ᱟᱨ ᱚᱱᱠᱟ ᱟᱹᱰᱤ ᱢᱚᱡᱽ, ᱟᱹᱰᱤ ᱰᱷᱮᱨ ᱩᱛᱩ ᱡᱤᱱᱤᱥ ᱵᱟᱡᱟᱨ ᱠᱚ ᱟᱹᱜᱩ ᱠᱟᱜᱼᱟ᱾ ᱪᱮᱫ ᱞᱮᱠᱟ ᱵᱚᱭᱦᱟ, ᱛᱮᱦᱮᱧᱟᱜ ᱱᱚᱣᱟ ᱢᱟᱨᱟᱝ ᱫᱤᱱ ᱵᱟᱡᱟᱨ ᱨᱮ ᱪᱮᱫ ᱞᱮᱠᱟ ᱠᱤᱨᱤᱧ ᱟᱹᱠᱷᱨᱤᱧ ᱩᱛᱩ ᱡᱤᱱᱤᱥ ᱠᱚ? ᱦᱮᱸ, ᱠᱮᱵᱚᱞ ᱜᱮ ᱮᱦᱚᱵᱚᱜ ᱠᱟᱱᱟ ᱛᱚ᱾ ᱟᱪᱪᱷᱟ, ᱟᱪᱪᱷᱟ᱾ ᱦᱮᱸ, ᱢᱟ ᱟᱫᱚ ᱢᱚᱡᱽ ᱦᱩᱭᱩᱜᱼᱟ ᱡᱟᱹᱱᱤᱡ᱾ ᱚᱱᱠᱟ ᱚᱸᱰᱮ ᱜᱚᱜᱚ ᱦᱚᱲ ᱠᱚ ᱟᱹᱰᱤ ᱢᱚᱡᱽ ᱥᱟᱹᱨᱩ ᱠᱚ, ᱠᱟᱭᱨᱟ ᱠᱚ, ᱯᱟᱯᱤᱛᱟ ᱠᱚ ᱚᱱᱠᱟ ᱠᱚ ᱟᱹᱜᱩ ᱠᱟᱜᱼᱟ᱾ ᱟᱫᱚᱧ ᱧᱮᱞ ᱦᱚᱪᱚ ᱵᱚᱱᱟ ᱜᱚᱴᱟ ᱵᱮᱲᱦᱟᱭ ᱛᱮ᱾ ᱚᱱᱠᱟ᱾ ᱛᱚ ᱜᱟᱛᱮ ᱢᱮᱱ ᱠᱮᱭᱟ ᱵᱚᱱ ᱟᱹᱰᱤ ᱛᱟᱹᱯᱤᱥ᱾ ᱪᱮᱫ ᱵᱤᱴᱤ? ᱪᱮᱫ ᱵᱮᱱ ᱠᱤᱨᱤᱧᱟ? ᱦᱮᱸ? ᱠᱤᱪᱨᱤᱡ? ᱟᱪᱪᱷᱟ ᱢᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱵᱚᱱ, ᱱᱚᱸᱰᱮ ᱠᱷᱚᱱ ᱱᱚᱝᱠᱟ ᱵᱷᱤᱲ ᱞᱟᱜᱟᱣᱱᱟ ᱱᱤᱛᱚᱜ᱾ ᱪᱮᱫ ᱵᱚᱭᱦᱟ, ᱪᱮᱫ ᱵᱮᱱ ᱠᱤᱨᱤᱧ ᱫᱟ? ᱪᱚᱥᱢᱟ ᱠᱚ? ᱦᱮᱸ, ᱪᱚᱥᱢᱟ ᱠᱚ ᱵᱚᱞᱮ᱾ ᱟᱪᱪᱷᱟ, ᱟᱨ ᱪᱮᱫ? ᱚᱱᱟ ᱵᱮᱱ ᱪᱚᱥᱢᱟ ᱞᱟᱹᱜᱤᱫ᱾ ᱦᱚᱸ᱾ ᱟᱪᱪᱷᱟ, ᱴᱷᱤᱠ ᱜᱮᱭᱟ᱾ ᱦᱮᱸ, ᱵᱞᱚᱜ ᱤᱧ ᱵᱮᱱᱟᱣ ᱮᱫᱟ᱾ ᱢᱟ, ᱴᱷᱤᱠ ᱜᱮᱭᱟ᱾ ᱦᱮᱸ, ᱢᱟ ᱛᱚᱵᱮ, ᱦᱳᱭ, ᱢᱚᱡᱽ ᱛᱮ ᱢᱟᱨᱟᱝ ᱫᱤᱱᱚᱜ ᱛᱟᱵᱚᱱ ᱯᱮ, ᱦᱳᱭ᱾ ᱟᱪᱪᱷᱟ, ᱢᱟ᱾ ᱴᱷᱤᱠ ᱜᱮᱭᱟ᱾ ᱛᱚ ᱜᱟᱛᱮ ᱠᱚ, ᱵᱟᱰᱟᱭ ᱟᱠᱟᱱ ᱞᱮᱠᱟᱛᱮ ᱱᱚᱣᱟ ᱰᱤᱝᱰᱤᱝᱜᱟᱹ ᱵᱟᱡᱟᱨ ᱫᱚ 1881 ᱥᱟᱞ ᱨᱮᱜᱮ ᱮᱦᱚᱵ ᱞᱮᱱᱟ᱾ ᱛᱤᱱ ᱥᱚᱢᱚᱭ ᱥᱟᱦᱮᱵᱽ ᱠᱚᱫᱚ 42 ᱜᱷᱟᱨᱚᱸᱡᱽ ᱥᱟᱱᱛᱟᱞ ᱦᱚᱯᱚᱱ ᱱᱚᱣᱟ ᱥᱟᱱᱛᱟᱞ ᱠᱚᱞᱚᱱᱤ ᱛᱮᱠᱚ ᱟᱹᱜᱩ ᱞᱮᱫ ᱠᱚᱣᱟ ᱟᱨ ᱩᱱ ᱠᱷᱚᱱ ᱜᱮ ᱱᱚᱰᱮ ᱡᱟᱯᱟᱣᱨᱟᱜ ᱠᱚ ᱮᱦᱚᱵ ᱠᱮᱫᱟ ᱵᱟᱡᱟᱨ ᱞᱮᱠᱟᱛᱮ᱾ ᱟᱫᱚ ᱩᱱ ᱠᱷᱚᱱ ᱜᱮ ᱪᱟᱞᱟᱣ ᱦᱮᱡ ᱟᱠᱟᱱᱟ ᱟᱨ ᱚᱱᱟ ᱵᱟᱡᱟᱨ ᱜᱮ ᱛᱮᱦᱮᱧ ᱱᱩᱱᱟᱹᱜ ᱞᱟᱹᱴᱩ ᱢᱟᱨᱟᱝ ᱵᱟᱡᱟᱨ ᱦᱩᱭ ᱟᱠᱟᱱᱟ᱾ ᱟᱨ ᱟᱹᱰᱤ ᱵᱚᱪᱷᱚᱨ ᱛᱟᱭᱚᱢ ᱫᱤᱠᱩ ᱯᱩᱥᱤ ᱠᱚᱠᱚ ᱦᱮᱡ ᱵᱚᱞᱚᱭᱮᱱ ᱠᱷᱟᱱ ᱱᱚᱣᱟ ᱵᱟᱡᱟᱨ ᱫᱚ ᱵᱟᱹᱭ ᱵᱟᱹᱭ ᱛᱮ ᱞᱟᱹᱴᱩ ᱮᱦᱚᱵ ᱮᱱᱟ ᱟᱨ ᱱᱚᱣᱟ ᱵᱟᱡᱟᱨ ᱨᱮ ᱫᱤᱠᱩ ᱯᱩᱥᱤ ᱠᱚᱜᱮ ᱨᱟᱡᱚᱜ ᱠᱚ ᱮᱦᱚᱵ ᱮᱱᱟ᱾ ᱟᱨ ᱩᱱᱠᱩᱣᱟᱜ ᱜᱮ ᱡᱟᱹᱥᱛᱤ ᱵᱟᱹᱲᱛᱤ ᱫᱚᱠᱟᱱ ᱛᱮᱦᱮᱧ ᱵᱚᱱ ᱧᱮᱞ ᱫᱟᱲᱮᱭᱟᱜ ᱠᱟᱱᱟ᱾ ᱟᱨ ᱟᱵᱚ ᱦᱚᱲ ᱫᱚ ᱮᱠᱮᱱ ᱠᱤᱨᱤᱧ ᱨᱮ ᱢᱚᱡᱽ ᱢᱮᱱᱟᱜ ᱠᱚᱣᱟ ᱟᱨ ᱦᱚᱲ ᱡᱟᱹᱛ ᱥᱮ ᱦᱚᱲ ᱦᱚᱯᱚᱱ ᱠᱚᱣᱟᱜ ᱫᱚᱠᱟᱱ ᱢᱮᱱᱟᱜ ᱨᱮᱦᱚᱸ ᱟᱹᱰᱤ ᱠᱟᱹᱴᱤᱡ ᱢᱟᱹᱴᱤᱡ ᱢᱮᱱᱟᱜᱼᱟ᱾ ᱟᱨ ᱧᱩᱛᱩᱢ ᱦᱚᱸ ᱯᱟᱥᱮᱡ ᱥᱮᱫᱟᱭ ᱫᱚ ᱰᱤᱝᱨᱟᱹ ᱵᱟᱡᱟᱨ ᱜᱮ ᱛᱟᱦᱮᱸ ᱠᱟᱱᱟ ᱦᱚᱲ ᱦᱚᱯᱚᱱᱟᱜ ᱧᱩᱛᱩᱢ ᱞᱮᱠᱟᱛᱮ, ᱢᱮᱱᱠᱷᱟᱱ ᱱᱮᱛᱟᱨ ᱫᱚ ᱰᱤᱝᱰᱤᱝᱜᱟ ᱦᱩᱭᱱᱟ, ᱫᱤᱠᱩ ᱯᱩᱥᱤ ᱠᱚᱠᱚ ᱚᱞ ᱪᱚᱲᱮᱡ ᱠᱮᱫᱟ᱾ ᱪᱮᱫ ᱞᱮᱠᱟ ᱥᱤᱨᱟᱢᱯᱩᱨ ᱦᱚᱸ ᱞᱟᱦᱟᱛᱮ ᱥᱤᱨᱟᱢᱯᱩᱨ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱥᱨᱤᱨᱟᱢᱯᱩᱨ ᱢᱮᱱᱛᱮ ᱠᱚ ᱚᱞ ᱪᱚᱲᱮᱡ ᱠᱟᱫᱟ ᱯᱟᱥᱮᱡ᱾ ᱟᱨ ᱛᱟᱹᱯᱤᱥ ᱠᱟᱞᱮᱠᱥᱚᱱ ᱠᱚᱦᱚᱸ ᱢᱚᱡᱽ ᱢᱚᱡᱽ ᱠᱚ ᱟᱹᱜᱩ ᱠᱟᱜᱼᱟ ᱱᱚᱣᱟ ᱢᱟᱨᱟᱝ ᱫᱤᱱ ᱧᱩᱛᱩᱢ ᱛᱮ᱾ কি ভাই, কিরকম চলছে বেচাকেনা? ব্যবসা ভালো আছে, 10-50 হাজার করে দিয়া যা। আমি দিব না, আপনারা দিবেন। আমি প্রমোট করতেছি আপনার, আমি তো আপনাদের দোকান প্রমোট করতেছি। ᱟᱪᱪᱷᱟ᱾ ᱛᱚ ᱜᱟᱛᱮ ᱠᱚ, ᱚᱱᱠᱟ ᱛᱟᱹᱯᱤᱥ᱾ ᱱᱚᱣᱟᱴᱟᱜ ᱜᱚᱞᱤ᱾ ᱦᱳᱭ, ᱦᱳᱭ᱾ ᱢᱟᱥᱮ ᱡᱟᱦᱟᱱᱟᱜ ᱞᱟᱹᱭ ᱛᱟᱵᱚᱱ ᱢᱮ, ᱪᱮᱫ ᱞᱮᱠᱟ ᱛᱮᱦᱮᱧ? ᱦᱳᱭ᱾ ᱟᱢᱟᱜ ᱪᱚᱭᱮᱥ ᱨᱮᱭᱟᱜ ᱠᱟᱞᱮᱠᱥᱚᱱ ᱠᱚᱢ ᱧᱟᱢ ᱮᱫᱟ ᱥᱮ ᱵᱟᱝ? ᱧᱟᱢ, ᱧᱟᱢ᱾ ᱧᱟᱢ ᱠᱮᱫᱟᱢ? ᱦᱮᱸ᱾ ᱠᱤᱨᱤᱧ ᱠᱮᱫᱟᱢ? ᱠᱚᱱ ᱛᱚ? ᱠᱚᱱ ᱦᱟᱱᱛᱮ ᱨᱮ ᱢᱮᱱᱟᱜᱼᱟ, ᱜᱤᱫᱽᱨᱟᱹ ᱫᱚ᱾ ᱟᱪᱪᱷᱟ, ᱴᱷᱤᱠ ᱜᱮᱭᱟ᱾ ᱛᱚ ᱴᱷᱤᱠ ᱜᱮᱭᱟ, ᱢᱚᱡᱽ ᱛᱮ ᱢᱟᱨᱟᱝ ᱫᱤᱱᱚᱜ ᱢᱮ, ᱦᱮᱸ? ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱢᱟ, ᱴᱷᱤᱠ ᱜᱮᱭᱟ᱾ ᱟᱨ ᱪᱮᱫ ᱥᱟᱵᱥᱠᱨᱟᱭᱵᱟᱨ ᱠᱟᱱᱟ ᱥᱮ ᱪᱮᱫ? ᱦᱮᱸ, ᱞᱤᱧ ᱧᱮᱞ ᱵᱟᱲᱟᱭᱮᱫᱟ, ᱧᱮᱞ ᱵᱟᱲᱟ ᱟᱠᱟᱫᱟ᱾ ᱵᱟᱢ ᱥᱟᱵᱥᱠᱨᱟᱭᱤᱵ ᱠᱟᱜᱼᱟ, ᱦᱮᱸ? ᱟᱪᱪᱷᱟ, ᱢᱟ ᱴᱷᱤᱠ ᱜᱮᱭᱟ᱾ ᱦᱤᱨᱞᱟᱹ ᱢᱟᱨᱟᱝ ᱵᱩᱨᱩ ᱵᱟᱝ? ᱦᱮᱸ, ᱦᱤᱨᱞᱟᱹ ᱢᱟᱨᱟᱝ ᱵᱩᱨᱩ ᱫᱚ ᱵᱟᱝ, ᱦᱤᱨᱞᱟᱹ ᱵᱩᱨᱩ᱾ ᱢᱟᱨᱟᱝ ᱵᱩᱨᱩ ᱫᱚ ᱵᱟᱝ ᱠᱟᱱᱟ᱾ ᱟᱪᱪᱷᱟ, ᱦᱤᱨᱞᱟᱹ ᱵᱞᱚᱜ᱾ ᱴᱷᱤᱠ ᱜᱮᱭᱟ, ᱛᱚᱵᱮ ᱢᱟ ᱢᱚᱡᱽ ᱛᱮ ᱵᱟᱡᱟᱨ ᱛᱟᱵᱚᱱ ᱯᱮ, ᱦᱳᱭ᱾ ᱢᱟ ᱢᱚᱡᱽ ᱛᱮ ᱟᱯᱮ ᱠᱚᱦᱚᱸ ᱵᱟᱡᱟᱨ ᱛᱟᱵᱚᱱ ᱯᱮ᱾ ᱦᱮᱸ, ᱴᱷᱤᱠ ᱜᱮᱭᱟ᱾ ᱢᱟᱥᱮ ᱵᱤᱴᱤ, ᱞᱟᱹᱭ ᱯᱮ, ᱪᱮᱫ ᱯᱮ ᱠᱤᱨᱤᱧ ᱫᱟ? ᱦᱮᱸ? ᱥᱩᱭᱮᱴᱟᱨ᱾ ᱟᱨ ᱮᱴᱟᱜ ᱡᱤᱱᱤᱥ ᱠᱚ? ᱤᱱᱟᱹᱜᱮ? ᱟᱪᱪᱷᱟ, ᱢᱟ ᱴᱷᱤᱠ ᱜᱮᱭᱟ, ᱢᱚᱡᱽ ᱛᱮ ᱠᱤᱨᱤᱧ ᱛᱟᱵᱚᱱ ᱯᱮ᱾ ᱛᱚ ᱜᱟᱛᱮ ᱠᱚ, ᱧᱮᱞᱮᱫ ᱠᱟᱱᱟ ᱵᱚᱱ, ᱟᱹᱰᱤ ᱠᱨᱟᱣᱩᱰ ᱜᱮ ᱦᱩᱭ ᱠᱟᱱᱟ ᱛᱮᱦᱮᱧ ᱠᱚᱨᱮ ᱫᱚ ᱱᱚᱣᱟ ᱵᱟᱜᱟᱱ ᱵᱟᱡᱟᱨ ᱨᱮᱭᱟᱜ, ᱢᱮᱱ ᱜᱮᱭᱟ ᱵᱚᱱ, ᱢᱟᱨᱟᱝ ᱫᱤᱱ ᱵᱟᱡᱟᱨ ᱫᱚ ᱩᱛᱩ ᱡᱤᱱᱤᱥ ᱠᱚ ᱨᱮᱭᱟᱜ ᱵᱟᱡᱟᱨ ᱠᱟᱱᱟ᱾ ᱟᱨ ᱱᱚᱛᱮ ᱤᱫᱤ ᱵᱚᱱᱟ ᱢᱟᱞᱟ ᱥᱟᱠᱟᱢ ᱫᱚᱠᱟᱱ ᱠᱚ ᱟᱨ ᱮᱢᱟᱱ ᱛᱮᱭᱟᱜ ᱫᱚᱠᱟᱱ ᱠᱚᱧ ᱧᱮᱞ ᱦᱚᱪᱚ ᱵᱚᱱᱟ᱾ ᱠᱟᱱᱟ ᱚᱱᱠᱟ ᱟᱹᱰᱤ ᱛᱟᱹᱯᱤᱥ ᱵᱷᱤᱲ, ᱟᱹᱰᱤ ᱛᱟᱹᱯᱤᱥ᱾ ᱟᱨ ᱱᱚᱛᱮᱧ ᱤᱫᱤ ᱵᱚᱱᱟ, ᱱᱚᱛᱮᱧ ᱧᱮᱞ ᱦᱚᱪᱚ ᱵᱚᱱᱟ᱾ ᱚᱱᱠᱟ᱾ ᱪᱮᱫ ᱵᱤᱴᱤ, ᱪᱮᱫ ᱯᱮ ᱠᱤᱨᱤᱧ ᱫᱟ? ᱠᱤᱪᱨᱤᱡ᱾ ᱠᱤᱪᱨᱤᱡ? ᱦᱮᱸ᱾ ᱠᱤᱨᱤᱧ ᱠᱮᱫᱟ ᱯᱮ? ᱦᱮᱸ᱾ ᱚ, ᱟᱪᱪᱷᱟ, ᱟᱪᱪᱷᱟ᱾ ᱚᱠᱟ ᱠᱷᱚᱱ ᱯᱮ ᱦᱮᱡ ᱠᱟᱱᱟ? ᱚᱠᱟ ᱠᱷᱚᱱ ᱯᱮ ᱦᱮᱡ ᱠᱟᱱᱟ? ᱚᱠᱟ ᱨᱮᱱ ᱠᱟᱱᱟ ᱯᱮ? ᱴᱩᱝᱥᱤ᱾ ᱟᱪᱪᱷᱟ, ᱢᱟ ᱴᱷᱤᱠ ᱜᱮᱭᱟ᱾ ᱢᱚᱡᱽ ᱛᱮ ᱠᱤᱨᱤᱧ ᱛᱟᱵᱚᱱ ᱯᱮ, ᱦᱮᱸ, ᱢᱚᱡᱽ ᱛᱮ ᱵᱟᱪᱷᱟᱣ ᱠᱟᱛᱮ ᱠᱤᱨᱤᱧ ᱛᱟᱵᱚᱱ ᱯᱮ᱾ ᱛᱚ ᱜᱟᱛᱮ ᱠᱚ, ᱚᱱᱠᱟ ᱟᱹᱰᱤ ᱦᱟᱭ ᱯᱷᱟᱭ ᱵᱷᱤᱲ᱾ ᱪᱮᱫ ᱵᱚᱭᱦᱟ? ᱵᱮᱥ ᱜᱮᱭᱟᱢ ᱛᱚ? ᱛᱚ ᱚᱱᱛᱮ ᱦᱚᱸ ᱧᱮᱞ ᱫᱟᱲᱮᱭᱟᱜ ᱠᱟᱱᱟ, ᱟᱹᱰᱤ ᱦᱟᱭ ᱯᱷᱟᱭ ᱠᱚ ᱵᱷᱤᱲ ᱠᱟᱜᱼᱟ᱾ ᱪᱮᱫ ᱮᱢ ᱢᱮᱱ ᱠᱮᱭᱟ? ᱪᱮᱫ ᱞᱮᱠᱟ, ᱪᱮᱫ ᱠᱚᱢ ᱥᱟᱣᱫᱟ ᱠᱮᱫᱟ? ᱥᱟᱣᱫᱟ ᱫᱚ ᱱᱚᱜᱼᱚᱭ ᱵᱟᱡᱟᱨ ᱦᱮᱡ ᱦᱩᱭ ᱠᱟᱱᱟ᱾ ᱠᱤᱪᱨᱤᱡ ᱠᱚ? ᱠᱤᱪᱨᱤᱡ ᱠᱚ? ᱠᱤᱪᱨᱤᱡ ᱠᱚ ᱠᱤᱨᱤᱧ ᱦᱩᱭᱱᱟ᱾ ᱠᱤᱨᱤᱧ ᱦᱩᱭᱱᱟ? ᱦᱮᱸ᱾ ᱟᱪᱪᱷᱟ, ᱴᱷᱤᱠ ᱜᱮᱭᱟ, ᱢᱟ, ᱴᱷᱤᱠ ᱜᱮᱭᱟ᱾ ᱢᱟ ᱛᱚᱵᱮ ᱢᱚᱡᱽ ᱛᱮ ᱢᱟᱨᱟᱝ ᱫᱤᱱᱚᱜ ᱢᱟ, ᱴᱷᱤᱠ ᱜᱮᱭᱟ, ᱴᱷᱤᱠ ᱜᱮᱭᱟ᱾ ᱦᱮᱸ, ᱦᱮᱸ᱾ ᱱᱚᱛᱮ ᱫᱚ ᱞᱩᱝᱜᱤ ᱯᱟᱹᱧᱪᱤ ᱫᱚᱠᱟᱱ᱾ ᱱᱚᱜᱼᱚᱭ᱾ ᱟᱫᱚᱧ ᱧᱮᱞ ᱱᱚᱛᱮ ᱫᱚ ᱠᱟᱱᱟ ᱢᱟᱞᱟ ᱥᱟᱠᱟᱢ ᱫᱚᱠᱟᱱ᱾ ᱤᱧ ᱧᱮᱞ ᱦᱚᱪᱚ ᱵᱚᱱᱟ᱾ ᱚᱱᱠᱟ ᱟᱹᱰᱤ ᱛᱟᱹᱯᱤᱥ ᱜᱮ ᱛᱮᱦᱮᱧ ᱵᱟᱡᱟᱨ ᱫᱚ ᱚᱱᱠᱟ ᱦᱩᱭᱩᱜ ᱠᱟᱱᱟ᱾ ᱢᱳᱵᱟᱭᱤᱞ ᱵᱟᱹᱱᱩᱜ ᱛᱮ ᱪᱮᱫ ᱵᱟᱹᱱᱩᱜ, ᱪᱤᱠᱟᱹᱛᱮᱢ ᱧᱟᱢᱟ? ᱟᱞᱮ ᱨᱮᱱ ᱦᱚᱸ ᱢᱟ ᱠᱚ ᱫᱟᱬᱟ ᱵᱟᱲᱟᱭ ᱠᱟᱱ ᱠᱚ, ᱵᱟᱪᱷᱟᱣ᱾ ᱛᱚ, ᱚᱱᱠᱟ ᱟᱹᱰᱤ ᱛᱟᱹᱯᱤᱥ ᱵᱷᱤᱲ ᱠᱟᱱᱟ, ᱢᱮᱱ ᱠᱮᱭᱟ ᱵᱚᱱ ᱫᱷᱩᱲᱤ ᱰᱤᱜᱽᱞᱟᱹᱣ ᱠᱟᱱᱟ ᱛᱮᱦᱮᱧᱟᱜ ᱱᱚᱣᱟ ᱰᱮᱝᱰᱮᱝᱜᱟ ᱵᱟᱡᱟᱨ ᱨᱮᱭᱟᱜ᱾ ᱟᱵᱮᱱ ᱦᱚᱸ, ᱦᱮᱸ, ᱟᱵᱮᱱ ᱦᱚᱸ ᱮᱠ ᱵᱟᱵᱮᱱ ᱵᱟᱫᱚᱜᱼᱟ᱾ ᱮ ᱵᱚᱭᱦᱟ, ᱦᱮᱞᱳ, ᱪᱮᱫ ᱮᱢ ᱠᱤᱨᱤᱧ ᱠᱮᱫᱟ? ᱥᱚᱣᱫᱟ ᱠᱤᱫᱟᱹᱧ ᱟᱹᱰᱤ ᱟᱭᱢᱟ᱾ ᱟᱪᱪᱷᱟ, ᱢᱟ, ᱢᱟ᱾ ᱢᱟ ᱞᱟᱹᱭ ᱛᱟᱞᱟᱝ ᱢᱮ, ᱪᱮᱫ ᱠᱚᱢ ᱥᱚᱣᱫᱟ ᱠᱮᱫᱟ? ᱨᱟᱹᱥᱠᱟᱹ ᱜᱮᱭᱟᱢ ᱛᱚ? ᱨᱟᱹᱥᱠᱟᱹ ᱜᱮᱭᱟᱢ ᱛᱚ? ᱵᱟᱭ ᱵᱟᱭ᱾ ᱢᱟᱨᱟᱝ ᱫᱤᱱ, ᱦᱮᱸ᱾ ᱢᱟᱨᱟᱝ ᱫᱤᱱ ᱧᱩᱛᱩᱢ ᱛᱮ ᱵᱚᱞᱮ ᱠᱤᱪᱨᱤᱡ ᱠᱷᱟᱺᱰᱩᱣᱟᱹᱜ᱾ ᱟᱪᱪᱷᱟ᱾ ᱦᱮᱸ᱾ ᱚ, ᱟᱪᱪᱷᱟ, ᱟᱪᱪᱷᱟ᱾ ᱡᱩᱨᱤ ᱞᱟᱹᱜᱤᱫ ᱟᱨ ᱥᱟᱶᱛᱮ ᱚᱲᱟᱜ ᱨᱮᱱ ᱦᱚᱲ ᱞᱟᱹᱜᱤᱫ᱾ ᱦᱮᱸ, ᱦᱮᱸ, ᱦᱮᱸ᱾ ᱢᱟᱨᱟᱝ ᱫᱤᱱ ᱧᱩᱛᱩᱢ ᱛᱮ ᱛᱮᱦᱮᱧ ᱫᱚ᱾ ᱟᱪᱪᱷᱟ᱾ ᱱᱤᱭᱟᱹᱴᱟᱜ ᱫᱚ ᱥᱚᱱᱤᱵᱟᱨ ᱵᱟᱡᱟᱨ ᱟᱨ ᱢᱚᱝᱜᱚᱞᱵᱟᱨ ᱵᱟᱡᱟᱨ ᱧᱟᱢᱚᱜᱼᱟ ᱱᱟᱦᱟᱜ᱾ ᱟᱪᱪᱷᱟ, ᱴᱷᱤᱠ ᱜᱮᱭᱟ᱾ ᱤᱧᱟᱹᱜ ᱤᱭᱩᱴᱩᱵᱽ ᱪᱮᱱᱮᱞ ᱥᱮᱫ ᱠᱷᱚᱱ ᱱᱤᱭᱟᱹ ᱜᱮ ᱟᱥᱟ ᱦᱮᱱᱟᱜ ᱠᱟᱫᱟ, ᱢᱚᱡᱽ ᱢᱚᱡᱽ ᱛᱮ ᱢᱟᱨᱟᱝ ᱫᱤᱱ ᱠᱚ ᱵᱤᱛᱟᱹᱣ ᱛᱟᱵᱚᱱ ᱯᱮ᱾ ᱴᱷᱤᱠ ᱜᱮᱭᱟ, ᱤᱥᱚᱨ ᱵᱟᱵᱟᱭ ᱵᱷᱚᱨ ᱟᱯᱮ ᱢᱟ᱾ ᱴᱷᱤᱠ ᱜᱮᱭᱟ, ᱢᱟ ᱴᱷᱤᱠ ᱜᱮᱭᱟ᱾ ᱪᱮᱫ ᱵᱚᱭᱦᱟ, ᱪᱮᱫ ᱵᱮᱱ ᱠᱤᱨᱤᱧ ᱫᱟ? ᱦᱮᱸ᱾ ᱡᱟᱜᱮ ᱛᱷᱚᱲᱟ ᱵᱮᱲᱟ ᱠᱷᱚᱨᱪᱟ ᱦᱟᱛᱟᱣ ᱟᱨᱠᱤ᱾ ᱦᱮᱸ᱾ ᱠᱤᱪᱨᱤᱡ ᱠᱚ᱾ ᱦᱮᱸ, ᱦᱟᱱᱮ, ᱦᱟᱱᱮ ᱵᱮᱜᱽ ᱨᱮ᱾ ᱦᱮᱸ, ᱵᱮᱜᱽ ᱨᱮ᱾ ᱠᱮᱢᱮᱨᱟ ᱴᱷᱤᱠ ᱜᱮᱭᱟ ᱨᱮ᱾ ᱵᱩᱲᱤᱭᱟ ᱠᱮᱢᱮᱨᱟ ᱭᱟ᱾ ᱴᱷᱤᱠ ᱜᱮᱭᱟ, ᱵᱮᱥ ᱜᱮᱭᱟ ᱵᱮᱱ ᱛᱚᱵᱮ? ᱦᱮᱸ, ᱴᱷᱤᱠ ᱜᱮᱭᱟ᱾ ᱠᱤᱪᱨᱤᱡ ᱠᱚ ᱠᱤᱨᱤᱧ ᱦᱩᱭᱱᱟ? ᱠᱤᱪᱨᱤᱡ ᱠᱚᱫᱚ ᱠᱤᱨᱤᱧ ᱦᱩᱭᱱᱟ, ᱟᱫᱚ ᱛᱷᱚᱲᱟ ᱜᱟᱱ ᱵᱟᱹᱠᱤ ᱢᱮᱱᱟᱜᱼᱟ, ᱚᱱᱟ ᱜᱮ᱾ ᱟᱪᱪᱷᱟ, ᱟᱪᱪᱷᱟ᱾ ᱦᱮᱸ᱾ ᱛᱚ ᱴᱷᱤᱠ ᱜᱮᱭᱟ, ᱢᱚᱡᱽ ᱢᱚᱡᱽ ᱛᱮ ᱢᱟᱨᱟᱝ ᱫᱤᱱ᱾ ᱛᱚᱵᱮ ᱢᱤᱫᱴᱮᱡ ᱠᱟᱛᱷᱟ᱾ ᱤᱭᱩᱴᱩᱵᱽ ᱪᱮᱱᱮᱞ ᱧᱩᱛᱩᱢ? ᱦᱳᱭ, ᱦᱳᱭ᱾ ᱫᱚ ᱦᱟᱸᱜ ᱩᱰᱩᱠ ᱢᱮ ᱤᱭᱩᱴᱩᱵᱽ᱾